ᱛᱚ ᱱᱚᱰᱮᱱᱤᱡ ᱜᱨᱟᱢ ᱴᱷᱟᱹᱠᱨᱟᱹᱱᱤ ᱥᱟᱶᱛᱮ ᱱᱚᱰᱮᱱᱤᱡ ᱢᱟᱹᱡᱷᱤ ᱢᱟᱯᱟᱡᱷᱤ, ᱢᱟᱹᱡᱷᱤ ᱟᱭᱳ ᱠᱚ, ᱥᱟᱱᱟᱢ ᱠᱚᱜᱮ ᱱᱟᱦᱟᱜ PDC ᱩᱫᱽᱲᱟ ᱢᱚᱭᱩᱨᱵᱷᱚᱸᱡᱽ ᱯᱟᱦᱴᱟ ᱠᱷᱚᱱ ᱟᱹᱞᱤᱧ ᱫᱚ ᱱᱟᱦᱟᱜ ᱥᱩᱛᱨᱮᱛ ᱞᱮᱠᱟᱛᱮ ᱯᱮᱥᱟ ᱠᱚᱢᱤᱴᱤ ᱨᱤᱱ ᱠᱟᱹᱢᱤᱭᱟᱹ ᱠᱚᱲᱟ ᱥᱨᱤᱫᱷᱚᱨ ᱢᱩᱨᱢᱩ ᱠᱟᱱᱟᱞᱤᱧ᱾ ᱛᱚ ᱛᱮᱦᱮᱧ ᱫᱤᱱ ᱠᱷᱚᱱᱟᱜ ᱱᱚᱣᱟ ᱠᱟᱛᱷᱟ ᱵᱟᱲᱟᱭ ᱦᱩᱭᱩᱜᱼᱟ, ᱛᱮᱦᱮᱧ ᱫᱤᱱ ᱠᱷᱚᱱᱟᱜ ᱱᱚᱣᱟ ᱡᱩᱲᱤᱯᱟᱲᱟ ᱟᱹᱛᱩ ᱫᱚ ᱯᱮᱥᱟ ᱟᱹᱱᱟᱹᱨᱤ ᱛᱮ ᱪᱷᱟᱹᱴᱭᱟᱹᱨ ᱮᱱᱟ᱾ ᱯᱮᱥᱟ ᱟᱹᱱᱟᱹᱨᱤ ᱢᱮᱱᱛᱮ ᱫᱚ ᱱᱤᱛᱚᱝ ᱫᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱨᱟᱭᱨᱤᱛ, ᱵᱤᱫᱷᱤ ᱵᱤᱫᱷᱟᱱ, ᱫᱷᱟᱲ ᱥᱩᱛᱩᱨ ᱢᱮᱱᱟᱜᱼᱟ, ᱟᱹᱜᱤᱞ ᱦᱟᱯᱲᱟᱢ ᱵᱤᱫᱟᱹᱞ ᱠᱚ ᱨᱮᱱᱟᱜ, ᱚᱱᱟ ᱠᱟᱹᱢᱤ ᱦᱟᱨᱟᱛᱮ ᱱᱤᱛᱚᱝ ᱫᱚ ᱱᱚᱣᱟ ᱴᱚᱞᱟ ᱫᱚ ᱠᱟᱹᱢᱤ ᱥᱩᱥᱟᱹᱨᱟᱭ᱾ ᱡᱟᱦᱟᱸ ᱠᱤ ᱥᱚᱝᱵᱤᱫᱷᱟᱱ ᱨᱮ ᱢᱮᱱᱟᱜ ᱛᱟᱵᱚᱱᱟ, ᱫᱤᱞᱞᱤ ᱫᱚᱨᱵᱟᱨ ᱨᱮ ᱡᱟᱦᱟᱸ ᱞᱮᱠᱟ ᱢᱮᱱᱟᱜ ᱛᱟᱵᱚᱱᱟ ᱟᱵᱚᱣᱟᱜ ᱚᱫᱷᱤᱠᱟᱨ, ᱚᱱᱟ ᱚᱫᱷᱤᱠᱟᱨ ᱛᱮᱦᱮᱧ ᱦᱟᱹᱵᱤᱡ ᱵᱟᱵᱚᱱ ᱴᱷᱤᱠᱟᱹ ᱟᱠᱟᱫᱼᱟ᱾ ᱛᱚ ᱛᱮᱦᱮᱧ ᱠᱷᱚᱱ ᱵᱚᱱ ᱴᱷᱤᱠᱟᱹᱭᱟ᱾ ᱟᱨ ᱚᱱᱟ ᱫᱚ ᱟᱵᱚᱣᱟᱜ ᱥᱤᱢᱟᱹ ᱨᱮ, ᱥᱤᱢᱟᱹ ᱵᱚᱸᱜᱟ ᱥᱟᱞᱟᱜ ᱥᱟᱹᱠᱷᱤ ᱥᱟᱹᱨᱤ ᱠᱟᱛᱮ ᱛᱮᱦᱮᱧ ᱫᱚ ᱱᱟᱦᱟᱜ ᱱᱚᱣᱟ ᱯᱮᱥᱟ ᱫᱷᱤᱨᱤ ᱫᱚᱵᱚᱱ ᱵᱤᱫ ᱠᱮᱜᱼᱟ᱾ ᱟᱨ ᱛᱮᱦᱮᱧ ᱠᱷᱚᱱ ᱫᱚ ᱱᱚᱣᱟ ᱯᱮᱥᱟ ᱟᱹᱱᱟᱹᱨᱤ ᱛᱮ ᱛᱚᱞᱮᱱ ᱱᱚᱣᱟ ᱡᱩᱲᱤᱯᱟᱲᱟ ᱟᱹᱛᱩ ᱨᱮ ᱥᱟᱱᱟᱢ ᱞᱮᱠᱟ ᱜᱷᱟᱨᱚᱸᱡᱽ, ᱥᱟᱱᱟᱢ ᱜᱷᱟᱨᱚᱸᱡᱽ ᱱᱚᱣᱟ ᱛᱮᱦᱮᱧ ᱱᱚᱜᱼᱚᱱᱟ ᱟᱹᱱᱟᱹᱨᱤ ᱪᱮᱛᱟᱱ ᱛᱮ ᱠᱟᱹᱢᱤ ᱦᱟᱨᱟ ᱵᱚᱱ ᱥᱟᱹᱜᱩᱱᱟ᱾ ᱯᱮᱥᱟ ᱟᱹᱭᱤᱱ ᱫᱚ ᱟᱹᱰᱤ ᱢᱟᱨᱟᱝ ᱟᱹᱭᱤᱱ ᱠᱟᱱ ᱛᱟᱵᱚᱱᱟ, ᱡᱮ ᱱᱚᱰᱮ ᱱᱩᱠᱩ ᱢᱟᱹᱡᱷᱤ, ᱡᱚᱜᱚ, ᱜᱚᱰᱮᱛ, ᱯᱟᱨᱟᱱᱤᱠ, ᱱᱩᱠᱩ ᱠᱚ ᱡᱟᱦᱟᱸ ᱛᱤᱱᱟᱹᱝ ᱱᱚᱣᱟ ᱴᱚᱞᱟ ᱨᱤᱱ ᱵᱟᱵᱟ ᱠᱚ ᱠᱟᱱᱟ ᱠᱚ, ᱱᱩᱠᱩ ᱠᱚ ᱠᱟᱹᱴᱤᱡ ᱪᱮᱦᱮᱸᱜᱟᱜ ᱞᱟᱹᱠᱛᱤ ᱠᱟᱱᱟ᱾ ᱨᱟᱡᱚᱜ ᱟᱵᱚᱱ ᱪᱮᱫ ᱞᱮᱠᱟᱨᱮ, ᱱᱚᱣᱟ ᱨᱮᱱᱟᱜ ᱩᱱᱠᱩ ᱦᱚᱸ ᱠᱤᱪᱷᱩ ᱵᱟᱲᱟᱭ ᱞᱟᱹᱠᱛᱤ ᱠᱟᱱᱟ᱾ ᱟᱨ ᱵᱟᱝᱠᱷᱟᱱ ᱫᱚ ᱧᱩᱛᱩᱢ ᱫᱚ ᱨᱟᱡᱽ ᱠᱟᱱᱟ ᱵᱚᱱ, ᱢᱮᱱᱠᱷᱟᱱ ᱮᱴᱟᱜ ᱦᱚᱲ ᱜᱮᱠᱚ ᱯᱷᱟᱭᱫᱟ ᱫᱚᱠᱚ ᱤᱫᱤᱭᱮᱫᱼᱟ᱾ ᱱᱚᱜᱼᱚ ᱱᱚᱝᱠᱟᱱ ᱠᱟᱛᱷᱟ ᱠᱟᱱᱟ᱾ ᱛᱮᱦᱮᱧ ᱱᱚᱣᱟ ᱴᱚᱞᱟ ᱨᱮ ᱡᱟᱦᱟᱱᱟᱜ ᱵᱩᱜᱤ ᱵᱟᱹᱲᱤᱡ ᱦᱩᱭᱩᱜᱼᱟ, ᱢᱟᱹᱡᱷᱤ, ᱡᱚᱜᱚ, ᱜᱚᱰᱮᱛ, ᱯᱟᱨᱟᱱᱤᱠ ᱡᱚᱞᱢᱚᱜ ᱴᱷᱮᱱ ᱠᱷᱚᱱᱟᱜ ᱜᱩᱡᱩᱜ ᱡᱤᱞᱤᱧ ᱰᱟᱦᱟᱨ ᱫᱷᱟᱹᱨᱤᱡ ᱛᱮ ᱩᱱᱠᱩ ᱠᱚ ᱞᱟᱹᱠᱛᱤᱜ ᱠᱟᱱᱟ᱾ ᱚᱠᱟ ᱡᱟᱭᱜᱟ ᱨᱮ ᱵᱟᱠᱚ ᱞᱟᱹᱠᱛᱤᱜ ᱠᱟᱱᱟ? ᱛᱮᱦᱮᱧ ᱡᱩᱫᱤ ᱢᱤᱫ ᱦᱚᱲ ᱡᱟᱦᱟᱸ ᱨᱮ ᱫᱟᱨᱮ ᱪᱷᱤᱱᱟᱹᱨᱤᱜᱼᱟᱭ, ᱰᱚᱢᱚᱜᱼᱟᱭ, ᱰᱟᱹᱝᱨᱤᱜᱼᱟᱭ, ᱰᱟᱹᱱᱚᱜᱼᱟᱭ, ᱡᱩᱜᱤᱱᱚᱜᱼᱟᱭ, ᱚᱸᱰᱮ ᱦᱚᱸ ᱢᱟᱹᱡᱷᱤ ᱵᱟᱵᱟ ᱵᱤᱪᱟᱹᱨ ᱜᱮ ᱞᱟᱹᱠᱛᱤ ᱠᱟᱱᱟ᱾ ᱛᱚᱵᱮ ᱵᱚᱭᱦᱟ ᱠᱚ, ᱱᱚᱜᱼᱚᱭ ᱱᱚᱣᱟ ᱵᱷᱳᱴ ᱡᱚᱠᱷᱟᱜ ᱠᱷᱟᱱ ᱚᱠᱟ ᱴᱷᱮᱱ ᱫᱟᱲᱮ ᱢᱮᱱᱟᱜᱼᱟ, ᱚᱠᱟ ᱴᱷᱮᱱ ᱯᱩᱭᱥᱟᱹ ᱢᱮᱱᱟᱜᱼᱟ, ᱚᱸᱰᱮ ᱩᱱ ᱡᱚᱠᱷᱟᱜ ᱠᱷᱟᱱ ᱫᱚ ᱩᱱᱠᱩ ᱢᱟᱹᱡᱷᱤ ᱵᱟᱵᱟᱣᱟᱜ ᱠᱟᱛᱷᱟ ᱫᱚ ᱵᱟᱝ ᱪᱟᱹᱞᱩᱜ ᱠᱟᱱᱟ᱾ ᱚᱱᱟ ᱛᱮᱜᱮ ᱤᱧᱤᱧ ᱢᱮᱱᱟ, ᱛᱚ ᱢᱟᱹᱡᱷᱤ ᱵᱟᱵᱟ ᱠᱚ ᱟᱵᱚ ᱪᱮᱦᱮᱸᱜᱟᱜ ᱞᱟᱹᱠᱛᱤ ᱟᱵᱚᱱᱟ᱾ ᱟᱨ ᱡᱩᱫᱤ ᱡᱟᱦᱟᱸᱭ ᱢᱟᱹᱡᱷᱤ ᱵᱟᱵᱟ ᱠᱚ ᱠᱤ ᱡᱟᱦᱟᱸᱭ ᱜᱚᱰᱮᱛ ᱠᱚ, ᱯᱟᱨᱟᱱᱤᱠ ᱠᱚ ᱡᱟᱦᱟᱸᱭ ᱵᱟᱝ ᱠᱚ ᱵᱩᱡᱷᱟᱹᱣᱮᱜᱼᱟ, ᱚᱱᱠᱟᱱ ᱜᱮ ᱩᱱᱠᱩ ᱵᱩᱡᱷᱟᱹᱣᱟᱱ ᱠᱚᱲᱟ ᱠᱚᱜᱮ ᱚᱱᱟ ᱫᱟᱭᱤᱛᱛᱚ ᱮᱢᱟ ᱠᱚ ᱛᱟᱵᱚᱱ ᱯᱮ᱾ ᱟᱨ ᱱᱚᱣᱟ ᱫᱚ ᱟᱵᱚᱣᱟᱜ ᱨᱟᱡᱽ ᱠᱟᱱᱟ᱾ ᱛᱮᱦᱮᱧ ᱨᱟᱡᱽᱱᱤᱛᱤ ᱠᱷᱮᱛᱨᱚ ᱦᱩᱭᱮᱱ, ᱟᱵᱚᱣᱟᱜ ᱵᱤᱪᱟᱹᱨ ᱟᱪᱟᱨ ᱦᱩᱭᱮᱱ, ᱠᱳᱨᱴ ᱠᱩᱪᱨᱤ ᱦᱩᱭᱮᱱ, ᱟᱵᱚ ᱡᱷᱚᱛᱚ ᱠᱷᱮᱛᱨᱚ ᱨᱮ ᱟᱵᱚ ᱫᱚ ᱨᱟᱡᱽ ᱠᱟᱱᱟ ᱵᱚᱱ᱾ ᱛᱮᱦᱮᱧ ᱯᱮᱥᱟ ᱟᱹᱭᱤᱱ ᱨᱮ ᱢᱮᱱᱟᱜᱼᱟ, ᱟᱵᱚᱣᱟᱜ ᱟᱹᱛᱩ ᱨᱮ ᱟᱵᱚᱣᱟᱜ ᱨᱟᱡᱽ, ᱟᱵᱚᱣᱟᱜ ᱤᱪᱪᱷᱟᱹ ᱞᱮᱠᱟᱛᱮ ᱟᱵᱚ ᱵᱚᱱ ᱥᱟᱥᱚᱱᱚᱜᱼᱟ, ᱱᱚᱰᱮ ᱚᱠᱚᱭ ᱦᱚᱸ ᱵᱟᱭ ᱥᱟᱥᱚᱱ ᱵᱚᱱᱟ᱾ ᱛᱚ ᱱᱚᱰᱮ ᱦᱩᱭᱩᱜ ᱠᱟᱱᱟ, ᱡᱷᱚᱛᱚ ᱟᱵᱚ ᱠᱚ ᱯᱷᱚᱞᱚᱭᱮᱫ ᱵᱚᱱᱟ᱾ ᱛᱮᱦᱮᱧ ᱢᱟᱹᱡᱷᱤ ᱯᱟᱨᱜᱟᱱᱟ ᱥᱤᱥᱴᱮᱢ ᱜᱮ ᱛᱮᱦᱮᱧ ᱯᱚᱧᱪᱟᱭᱮᱛ ᱚᱯᱷᱤᱥ ᱠᱚ ᱧᱩᱛᱩᱢ ᱠᱟᱣᱟ᱾ ᱯᱚᱧᱪᱟᱭᱮᱛ ᱚᱯᱷᱤᱥ ᱠᱷᱚᱱ ᱯᱟᱨᱞᱤᱭᱟᱢᱮᱱᱴ ᱫᱤᱞᱞᱤ ᱫᱷᱟᱹᱨᱤᱡ ᱛᱮ ᱱᱚᱣᱟ ᱟᱵᱚᱣᱟᱜ ᱢᱟᱹᱡᱷᱤ ᱯᱟᱨᱜᱟᱱᱟ ᱥᱤᱥᱴᱮᱢ ᱜᱮ ᱪᱟᱹᱞᱩ ᱟᱠᱟᱱᱟ᱾ ᱟᱵᱚᱣᱟᱜ ᱰᱤᱴᱳ ᱠᱟᱛᱮ ᱩᱱᱠᱩ ᱟᱵᱚ ᱠᱚ ᱥᱟᱥᱚᱱᱮᱫ ᱵᱚᱱᱟ᱾ ᱱᱤᱛᱚᱜ ᱡᱟᱦᱟᱸ ᱛᱤᱱᱟᱹᱝ SHG group ᱠᱚ ᱵᱮᱱᱟᱣᱮᱜᱼᱟ, ᱩᱱᱠᱩ ᱜᱨᱩᱯ ᱨᱮᱦᱚᱸ ᱢᱚᱬᱮ ᱦᱚᱲ ᱜᱮᱠᱚ ᱛᱟᱦᱮᱱ ᱠᱟᱱᱟ᱾ ᱢᱚᱬᱮ ᱦᱚᱲ ᱪᱮᱫᱟᱜ ᱠᱚ ᱛᱟᱦᱮᱱ ᱠᱟᱱᱟ? ᱚᱱᱟ ᱫᱚ ᱦᱩᱭᱩᱜ ᱠᱟᱱᱟ ᱱᱩᱠᱩ ᱢᱟᱹᱡᱷᱤ ᱢᱚᱬᱮ ᱠᱚᱣᱟᱜ ᱥᱤᱥᱴᱮᱢ ᱜᱮᱠᱚ ᱯᱷᱚᱞᱚ ᱟᱠᱟᱫᱼᱟ᱾ ᱛᱚ ᱩᱱᱠᱩ ᱟᱵᱚ ᱠᱚ ᱵᱤᱥᱲᱤ ᱵᱚᱱ ᱠᱷᱟᱹᱛᱤᱨ, ᱩᱱᱠᱩ ᱠᱚ ᱦᱟᱹᱴᱤᱧ ᱦᱟᱹᱴᱤᱧ ᱠᱚ ᱫᱚᱦᱚ ᱵᱚᱱ ᱠᱷᱟᱹᱛᱤᱨ, ᱩᱱᱠᱩ ᱱᱚᱝᱠᱟᱱ ᱡᱳᱡᱚᱱᱟ ᱠᱚ ᱯᱨᱚᱥᱛᱩᱛ ᱟᱠᱟᱫᱼᱟ᱾ ᱛᱮᱦᱮᱧ ᱠᱩᱲᱤ ᱠᱚᱦᱚᱸ ᱟᱵᱚ 10 ᱡᱚᱱ ᱨᱮ ᱢᱤᱢᱤᱫᱴᱟᱝ ᱜᱨᱩᱯ ᱠᱚ ᱵᱮᱱᱟᱣ ᱟᱠᱟᱫ ᱠᱚᱣᱟ᱾ ᱛᱮ ᱠᱩᱲᱤ ᱜᱨᱩᱯ ᱪᱟᱹᱞᱩ ᱨᱮᱱᱟᱜ ᱠᱟᱨᱚᱱ ᱦᱩᱭᱩᱜ ᱠᱟᱱᱟ, ᱛᱮᱦᱮᱧ ᱩᱱᱠᱩ ᱠᱩᱲᱤ ᱜᱨᱩᱯ ᱴᱷᱮᱱ ᱠᱷᱚᱱ ᱟᱠᱚ ᱱᱚᱣᱟ ᱵᱷᱳᱴ ᱤᱫᱤ ᱠᱚ ᱥᱩᱵᱤᱫᱷᱟᱹᱜ ᱠᱟᱱᱟ᱾ ᱡᱮ ᱱᱩᱭ ᱥᱚᱨᱠᱟᱨ ᱱᱚᱰᱮ ᱢᱮᱛᱟ ᱠᱚ ᱠᱟᱱᱟᱭ ᱪᱮᱫ, ᱟᱯᱮ ᱱᱚᱣᱟ ᱜᱨᱩᱯ ᱵᱮᱱᱟᱣ ᱛᱟᱵᱚᱱ ᱯᱮ, ᱱᱚᱣᱟ ᱜᱨᱩᱯ ᱨᱮ ᱟᱯᱮ ᱯᱷᱟᱱᱰ ᱤᱧ ᱮᱢᱟ ᱯᱮᱭᱟ, ᱯᱷᱟᱱᱰ ᱤᱧ ᱮᱢᱟ ᱯᱮᱭᱟ ᱴᱟᱠᱟ᱾ ᱠᱤᱱᱛᱩ ᱚᱱᱮ ᱱᱟᱦᱟᱜ ᱡᱟᱦᱟᱸ ᱛᱤᱱᱟᱹᱝ ᱯᱷᱟᱱᱰ ᱮᱢᱟ ᱠᱚ ᱠᱟᱱ ᱫᱚ, ᱚᱱᱟ ᱟᱠᱚᱣᱟᱜ ᱴᱟᱠᱟ ᱛᱮᱜᱮ ᱟᱠᱚ ᱜᱮ ᱮᱲᱮᱭᱮᱫ ᱠᱚᱣᱟᱭ᱾ ᱩᱱᱠᱩ ᱡᱟᱦᱟᱸ ᱛᱤᱱᱟᱹᱝ ᱩᱰᱤᱡ ᱴᱟᱠᱟ ᱞᱳᱱ ᱮ ᱮᱢᱮᱫ ᱠᱚᱣᱟ, ᱚᱱᱟ ᱴᱟᱠᱟ ᱛᱮᱜᱮ ᱩᱱᱠᱩ ᱵᱟᱝ ᱠᱚ ᱦᱟᱞᱟ ᱫᱟᱲᱮᱭᱟᱜᱼᱟ᱾ ᱡᱮᱦᱮᱛᱩ ᱟᱵᱚ ᱟᱹᱫᱤᱵᱟᱹᱥᱤ ᱦᱚᱲ ᱠᱟᱱᱟ ᱵᱚᱱ, ᱱᱚᱣᱟ ᱵᱮᱯᱟᱨ ᱨᱮᱱᱟᱜ ᱥᱤᱥᱴᱮᱢ ᱵᱟᱵᱚᱱ ᱵᱟᱲᱟᱭᱟ ᱡᱮ ᱱᱚᱣᱟ ᱛᱤᱱᱟᱹᱝ ᱯᱩᱭᱥᱟᱹ ᱟᱹᱜᱩ ᱞᱮᱠᱷᱟᱱ ᱫᱚ ᱪᱮᱫ ᱞᱮᱠᱟᱧ ᱵᱮᱯᱟᱨ ᱞᱮᱠᱷᱟᱱ ᱫᱚ ᱚᱱᱟ ᱯᱩᱭᱥᱟᱹᱧ ᱦᱟᱞᱟ ᱨᱩᱣᱟᱹᱲᱟ, ᱚᱱᱟ ᱨᱮᱱᱟᱜ ᱥᱤᱥᱴᱮᱢ ᱵᱟᱵᱚᱱ ᱵᱟᱲᱟᱭᱟ᱾ ᱥᱮ ᱚᱸᱰᱮ ᱵᱚᱱ ᱮᱲᱮ ᱦᱚᱪᱚᱜ ᱠᱟᱱᱟ ᱡᱮ ᱩᱱᱠᱩ ᱫᱚ ᱟᱵᱚᱣᱟᱜ ᱯᱩᱭᱥᱟᱹ ᱛᱮᱜᱮ ᱡᱟᱦᱟᱸ ᱛᱤᱱᱟᱹᱝ 5000 ᱮᱢ ᱟᱹᱜᱩ ᱠᱟᱜ ᱠᱷᱟᱱ 15,000 ᱥᱩᱫᱮᱢ ᱦᱟᱞᱟᱭᱟ᱾ ᱛᱚᱵᱮ ᱱᱚᱰᱮ ᱫᱚ ᱥᱚᱨᱠᱟᱨᱮ ᱢᱮᱛᱟᱵᱚᱱ ᱠᱟᱱᱟ, ᱤᱧ ᱯᱟᱨᱮᱧ ᱥᱟᱦᱟᱡᱽᱡᱚᱭᱮᱫ ᱯᱮᱭᱟ, ᱟᱯᱮ ᱜᱨᱩᱯ ᱠᱩᱲᱤ ᱠᱚ, ᱩᱱᱠᱩ ᱯᱨᱮᱥᱤᱰᱮᱱᱴ ᱥᱮᱠᱨᱮᱴᱟᱨᱤ ᱢᱳᱵᱟᱭᱤᱞ ᱤᱧ ᱮᱢᱟᱯᱮ ᱠᱟᱱᱟ, ᱟᱯᱮ ᱜᱨᱩᱯ ᱛᱮ ᱱᱤᱱᱟᱹᱜ ᱯᱷᱟᱱᱰ ᱤᱧ ᱮᱢᱟᱯᱮ ᱠᱟᱱᱟ᱾ ᱟᱵᱚ ᱫᱚ ᱟᱵᱚᱣᱟᱜ ᱴᱟᱠᱟ ᱛᱮᱜᱮ ᱟᱵᱚ ᱜᱮᱠᱚ ᱮᱲᱮᱭᱮᱫ ᱵᱚᱱᱟ᱾ ᱱᱚᱰᱮ ᱟᱵᱚᱣᱟᱜ ᱢᱟᱹᱡᱷᱤ ᱠᱚᱣᱟᱜ ᱫᱩᱨᱵᱚᱞ ᱦᱚᱸ ᱱᱚᱰᱮ ᱛᱟᱦᱮᱱ ᱠᱟᱱᱟ᱾ ᱡᱩᱫᱤ ᱢᱟᱹᱡᱷᱤ ᱠᱚᱣᱟᱜ ᱠᱩᱢᱩᱴ ᱨᱮ ᱵᱟᱝ ᱯᱷᱟᱱᱰ ᱨᱮ ᱡᱩᱫᱤ ᱴᱟᱠᱟ ᱛᱟᱦᱮᱱᱟ, ᱟᱨ ᱩᱱᱠᱩ ᱚᱱᱟ ᱴᱟᱠᱟ ᱛᱮᱜᱮ ᱟᱠᱚ ᱚᱱᱟ ᱡᱟᱦᱟᱸ ᱴᱚᱞᱟ ᱨᱮᱠᱚ ᱛᱟᱦᱮᱱᱟ, ᱚᱱᱟ ᱴᱚᱞᱟ ᱨᱮᱱᱟᱜ ᱵᱩᱜᱤ ᱵᱟᱹᱲᱤᱡ, ᱨᱩᱣᱟᱹ ᱦᱟᱹᱥᱩ, ᱵᱮᱯᱟᱨ ᱟᱯᱟᱨ ᱴᱷᱮᱱ ᱠᱷᱚᱱᱟᱜ ᱡᱷᱚᱛᱚᱣᱟᱜ ᱠᱟᱛᱷᱟ ᱡᱩᱫᱤ ᱚᱱᱟ ᱯᱷᱟᱱᱰ ᱠᱷᱚᱱᱟᱜ ᱤᱫᱤ ᱠᱟᱛᱮ ᱢᱤᱫ ᱦᱚᱲᱮ ᱪᱚᱲᱟᱣ ᱫᱟᱲᱮᱭᱟᱜᱼᱟ, ᱮᱱᱠᱷᱟᱱ ᱜᱨᱩᱯ ᱨᱮᱱᱟᱜ ᱟᱵᱚᱥᱭᱚᱠ ᱫᱚ ᱵᱟᱝ ᱯᱟᱲᱟᱣᱟ᱾ ᱛᱚᱵᱮ ᱟᱵᱚ ᱱᱚᱣᱟ ᱵᱷᱚᱸᱡᱽ ᱦᱩᱭᱮᱱ ᱟᱨ ᱱᱚᱣᱟ ᱳᱰᱤᱥᱟ ᱦᱩᱭᱮᱱ, ᱱᱩᱱ ᱫᱤᱱ ᱱᱚᱣᱟ ᱢᱟᱹᱡᱷᱤ ᱠᱚ ᱠᱩᱢᱩᱴ ᱱᱩᱱ ᱡᱳᱨ ᱵᱚᱱ ᱞᱤᱪᱟᱹᱲ ᱠᱟᱱᱟ, ᱟᱵᱚ ᱫᱚ ᱢᱟᱹᱭᱡᱩ ᱴᱷᱮᱱ ᱟᱹᱥᱩᱞ ᱦᱚᱪᱚᱜ ᱠᱟᱱᱟ ᱵᱚᱱ᱾ ᱟᱨ ᱵᱟᱡᱟᱨ ᱫᱷᱟᱨᱮ ᱨᱮᱱ ᱦᱚᱲ ᱢᱟ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱫᱚ ᱵᱟᱡᱟᱨ ᱠᱚ ᱪᱟᱞᱟᱜᱼᱟ, ᱟᱠᱚᱨᱮᱱ ᱵᱟᱹᱦᱩ ᱠᱚ ᱮᱸᱰᱮᱱᱟ, ᱟᱠᱚ ᱫᱟᱠᱟ ᱠᱚ ᱡᱚᱢᱮᱜᱼᱟ, ᱟᱠᱚ ᱫᱚ ᱦᱟᱺᱰᱤ ᱵᱟᱹᱴᱤ ᱠᱚ ᱦᱚᱨᱦᱚ ᱠᱟᱜᱼᱟ, ᱟᱨ ᱩᱱᱠᱩ ᱵᱟᱹᱦᱩ ᱠᱚᱫᱚ ᱵᱟᱡᱟᱨ ᱠᱟᱹᱢᱤ ᱠᱚ ᱵᱷᱮᱡᱟ ᱠᱚᱣᱟ᱾ ᱤᱱᱟᱹ ᱠᱷᱚᱱᱟᱜ ᱪᱷᱟᱰᱟ ᱧᱚᱜ ᱨᱤᱱ ᱫᱚ ᱟᱵᱚ ᱫᱚ ᱵᱷᱟᱸᱰᱟᱱ, ᱵᱟᱯᱞᱟ, ᱦᱚᱭᱚ ᱨᱩᱣᱟᱹᱲ, ᱱᱚᱣᱟ ᱠᱚ ᱯᱟᱸᱡᱟ ᱛᱮᱜᱮ ᱢᱟᱹᱡᱷᱤ ᱢᱚᱬᱮ ᱠᱚᱣᱟᱜ ᱫᱤᱱ ᱫᱚ ᱪᱟᱞᱟᱜ ᱠᱟᱱᱟ᱾ ᱦᱟᱺᱰᱤ ᱫᱚ ᱪᱮᱫᱟᱜ ᱠᱚ ᱵᱮᱱᱟᱣ ᱞᱮᱫ ᱛᱟᱦᱮᱸ ᱫᱚ? ᱛᱚᱵᱮ ᱦᱟᱺᱰᱤ ᱫᱚ ᱱᱚᱣᱟ ᱠᱷᱟᱹᱛᱤᱨ ᱵᱮᱱᱟᱣ ᱞᱟᱜᱼᱟ, ᱢᱟᱨᱟᱝ ᱵᱩᱨᱩ ᱥᱤᱨᱡᱚᱱ ᱫᱟᱛᱟ ᱱᱚᱣᱟ ᱠᱷᱟᱹᱛᱤᱨ ᱵᱮᱱᱟᱣ ᱞᱟᱜᱼᱟ, ᱡᱟᱦᱟᱸᱭ ᱯᱤᱞᱪᱩ ᱦᱟᱲᱟᱢ ᱯᱤᱞᱪᱩ ᱵᱩᱰᱷᱤ ᱛᱤᱠᱤᱱ ᱯᱩᱭᱞᱩ ᱠᱤᱱ ᱥᱤᱨᱡᱚᱱ ᱮᱱᱟ, ᱩᱱ ᱡᱚᱠᱷᱟ ᱩᱱᱠᱤᱱ ᱠᱤᱱ ᱦᱟᱨᱟ ᱡᱩᱣᱟᱹᱱ ᱮᱱ ᱡᱚᱠᱷᱟ ᱩᱱᱠᱤᱱ ᱟᱹᱠᱤᱱ ᱡᱩᱨᱤ ᱡᱚᱛᱟᱜ ᱵᱟᱹᱠᱤᱱ ᱵᱤᱞ ᱞᱮᱫ ᱠᱷᱟᱹᱛᱤᱨ ᱩᱱ ᱡᱚᱠᱷᱟ ᱱᱚᱣᱟ ᱵᱤᱥ ᱟᱨ ᱵᱟᱝ ᱱᱚᱣᱟ ᱦᱟᱺᱰᱤ ᱩᱱᱠᱤᱱ ᱵᱮᱱᱟᱣᱟᱫ ᱠᱤᱱ ᱛᱮ ᱩᱱᱠᱤᱱᱮ ᱞᱟᱹᱭᱟᱫ ᱠᱤᱱᱟ, "ᱱᱚᱣᱟ ᱧᱩᱭ ᱵᱤᱱ ᱟᱨ ᱤᱧ ᱧᱩᱛᱩᱢ ᱛᱮ ᱠᱟᱹᱴᱤᱡ ᱪᱚᱰᱚᱨ ᱵᱟᱲᱟ ᱧᱚᱜ ᱯᱮ, ᱟᱫᱚ ᱧᱩᱭ ᱵᱤᱱ᱾" ᱚᱱᱟ ᱠᱤᱱ ᱧᱩ ᱠᱮᱫ ᱛᱟᱭᱱᱚᱢ ᱩᱱᱠᱤᱱ ᱵᱟᱹᱲᱤᱡ ᱠᱤᱱ ᱠᱟᱹᱢᱤ ᱠᱮᱜᱼᱟ, ᱤᱱᱟᱹ ᱛᱟᱭᱱᱚᱢ ᱜᱟᱬᱟ ᱵᱚᱱ ᱵᱮᱱᱟᱣ ᱮᱱᱟ᱾ ᱛᱚᱵᱮ ᱱᱚᱣᱟ ᱦᱟᱺᱰᱤ ᱫᱚ ᱱᱚᱰᱮ ᱠᱷᱚᱱᱟᱜ ᱵᱟᱰᱟᱭᱚᱜ ᱠᱟᱱᱟ, ᱚᱱᱟ ᱵᱟᱹᱲᱤᱡ ᱠᱟᱹᱢᱤ ᱠᱷᱟᱹᱛᱤᱨ ᱜᱮ ᱵᱮᱱᱟᱣ ᱟᱠᱟᱫ ᱟᱭ᱾ ᱴᱚᱞᱟ ᱯᱟᱲᱟ ᱠᱚᱨᱮ ᱦᱚᱸ ᱡᱟᱦᱟᱸ ᱛᱤᱱᱟᱹᱜ ᱜᱮ ᱱᱟᱦᱟᱜ ᱵᱟᱹᱲᱛᱤ ᱩᱲᱛᱤ ᱦᱟᱺᱰᱤ ᱵᱚᱱ ᱧᱩᱭᱮᱫᱼᱟ, ᱡᱟᱦᱟᱸᱭ ᱠᱚᱠᱚ ᱧᱩᱭᱮᱫᱼᱟ, ᱩᱱᱠᱩ ᱦᱚᱸ ᱱᱟᱦᱟᱜ ᱠᱚ ᱴᱷᱤᱠᱟᱹ ᱫᱟᱲᱮᱭᱟᱜ ᱠᱟᱱ ᱜᱮᱭᱟ, ᱧᱩ ᱠᱟᱛᱮ ᱜᱮ ᱵᱟᱹᱲᱤᱡ ᱫᱚᱠᱚ ᱠᱟᱹᱢᱤᱭᱟ, ᱵᱤᱱ ᱧᱩ ᱛᱮᱫᱚ ᱵᱟᱝᱟ᱾ ᱛᱮᱦᱮᱧ ᱡᱩᱫᱤ ᱢᱤᱫ ᱦᱚᱲ ᱦᱟᱺᱰᱤ ᱧᱩ ᱠᱟᱜ ᱠᱷᱟᱱ ᱫᱚᱭ ᱢᱮᱱᱟ, "ᱦᱚᱸ, ᱛᱮᱦᱮᱧ ᱵᱟᱹᱧ ᱠᱟᱹᱢᱤ ᱨᱮᱦᱚᱸ ᱜᱟᱯᱟ ᱱᱟᱦᱟᱜ ᱵᱟᱠᱷᱟᱡ ᱤᱧ ᱠᱟᱹᱢᱤᱭᱟ᱾" ᱛᱮᱦᱮᱧ ᱧᱩᱣᱟᱜ ᱵᱟᱝ ᱴᱷᱤᱠ ᱮ ᱵᱩᱡᱷᱟᱹᱣᱟ, ᱚᱱᱟ ᱜᱟᱯᱟ ᱟᱨᱦᱚᱸ ᱧᱩ ᱡᱩᱴᱤᱡᱟᱜ ᱠᱷᱟᱱᱮ ᱢᱮᱱᱟ, "ᱦᱚᱸ, ᱛᱮᱦᱮᱧ ᱵᱟᱝ ᱨᱮᱦᱚᱸ ᱜᱟᱯᱟ ᱨᱮᱦᱚᱸᱧ ᱠᱟᱹᱢᱤᱭᱟ᱾" ᱟᱫᱚ ᱱᱚᱝᱠᱟ ᱱᱚᱝᱠᱟ ᱛᱮᱜᱮ ᱟᱵᱚᱣᱟᱜ ᱫᱤᱱ ᱫᱚ ᱪᱟᱞᱟᱜ ᱠᱟᱱᱟ᱾ ᱛᱚᱵᱮ ᱚᱱᱟᱛᱤᱧ ᱟᱨᱫᱟᱥᱚᱜᱼᱟ ᱡᱮ ᱡᱩᱫᱤ ᱵᱚᱸᱜᱟ ᱞᱮᱠᱟᱛᱮ ᱵᱚᱱ ᱵᱮᱵᱷᱟᱨᱮᱜᱼᱟ ᱦᱟᱺᱰᱤ, ᱚᱱᱟ ᱫᱚ ᱵᱚᱸᱜᱟ ᱧᱩᱛᱩᱢ ᱜᱮᱵᱚᱱ ᱫᱚᱦᱚᱭ ᱢᱟ, ᱠᱟᱹᱢᱤ ᱧᱩᱛᱩᱢ ᱫᱚ ᱟᱞᱚᱵᱚᱱ ᱫᱚᱦᱚᱭ ᱢᱟ᱾ ᱴᱩᱠᱩᱡ ᱠᱚ ᱫᱚᱦᱚᱭᱮᱜᱼᱟ, ᱠᱟᱹᱢᱤ ᱧᱩᱛᱩᱢ ᱛᱮᱜᱮ ᱠᱚ ᱥᱚᱝᱮᱭᱟ, ᱵᱚᱸᱜᱟ ᱧᱩᱛᱩᱢ ᱛᱮᱫᱚ ᱵᱟᱝᱟ᱾ ᱡᱮ ᱱᱚᱣᱟ ᱫᱚ ᱦᱩᱲᱩ ᱥᱚᱝ ᱦᱟᱺᱰᱤ, ᱱᱚᱣᱟ ᱫᱚ ᱥᱟᱦᱟᱱ ᱜᱚᱜ ᱦᱟᱺᱰᱤ, ᱱᱚᱣᱟ ᱫᱚ ᱥᱟᱠᱟᱢ ᱦᱮᱡ ᱦᱟᱺᱰᱤ, ᱱᱚᱣᱟ ᱫᱚ ᱦᱩᱲᱩ ᱜᱚᱜ ᱡᱟᱣᱨᱟ, ᱦᱟᱺᱰᱤ ᱜᱚᱜ ᱡᱟᱣᱨᱟ ᱦᱟᱺᱰᱤ, ᱟᱨ ᱱᱚᱣᱟ ᱫᱚ ᱩᱞ ᱰᱷᱟᱹᱣᱨᱟᱹ ᱟᱠᱟ ᱦᱟᱺᱰᱤ, ᱱᱚᱣᱟ ᱫᱚ ᱯᱮᱲᱟ ᱧᱮᱞ ᱫᱟᱨᱟᱢ ᱦᱟᱺᱰᱤ, ᱚᱱᱠᱟ ᱜᱮ ᱯᱷᱮᱰ ᱠᱷᱚᱱᱟᱜ ᱢᱩᱪᱟᱹᱫ ᱫᱷᱟᱹᱨᱤᱡ ᱦᱟᱺᱰᱤ ᱵᱚᱱ ᱫᱚᱦᱚ ᱟᱠᱟᱫᱼᱟ᱾ ᱛᱚᱵᱮ ᱟᱵᱚ ᱫᱚ ᱱᱚᱣᱟ ᱵᱚᱸᱜᱟ ᱧᱩᱛᱩᱢᱟᱱ ᱦᱟᱺᱰᱤ ᱡᱩᱫᱤ ᱱᱚᱣᱟ ᱨᱮᱱᱟᱜ ᱵᱮᱵᱷᱟᱨ ᱵᱟᱵᱚᱱ ᱜᱟᱱᱟ, ᱱᱚᱣᱟ ᱨᱮᱱᱟᱜ ᱵᱮᱵᱷᱟᱨ ᱵᱚᱱ ᱵᱟᱹᱲᱤᱡᱟ, ᱮᱱᱠᱷᱟᱱ ᱱᱩᱭ ᱢᱟᱨᱟᱝ ᱵᱩᱨᱩ ᱦᱚᱸ ᱵᱟᱭ ᱤᱠᱟᱹ ᱵᱚᱱᱟ᱾ ᱟᱵᱚ ᱵᱚᱱ ᱢᱮᱱᱮᱜᱼᱟ, ᱵᱟᱝᱟ, ᱦᱟᱺᱰᱤ ᱵᱟᱝᱠᱷᱟᱱ ᱫᱚ ᱢᱚᱬᱮ ᱦᱚᱲ ᱵᱟᱠᱚ ᱥᱩᱨᱩᱜᱼᱟ, ᱴᱚᱞᱟ ᱦᱚᱲ ᱵᱟᱠᱚ ᱥᱩᱨᱩᱜᱼᱟ, ᱠᱟᱢ ᱠᱟᱡᱽ ᱵᱟᱝ ᱪᱟᱹᱞᱩᱜᱼᱟ᱾ ᱛᱟᱦᱚᱞᱮ ᱱᱚᱰᱮ ᱧᱮᱞᱚᱜᱚᱜ ᱠᱟᱱᱟ, ᱟᱵᱚ ᱫᱚ ᱚᱠᱟᱨᱮ ᱦᱟᱺᱰᱤ ᱵᱟᱹᱱᱩᱜ ᱟᱱᱟ, ᱚᱸᱰᱮ ᱫᱚ ᱦᱚᱲ ᱵᱟᱠᱚ ᱥᱩᱨᱩᱜᱼᱟ᱾ ᱡᱟᱦᱟᱸ ᱨᱮᱠᱚ ᱦᱟᱺᱰᱤ ᱠᱟᱜᱼᱟ, ᱵᱟᱨ ᱯᱩᱱ ᱴᱩᱠᱩᱡ ᱫᱚᱲᱚᱢ ᱠᱚᱜᱼᱟ, ᱚᱸᱰᱮ ᱫᱚ, "ᱭᱟ, ᱦᱟᱺᱰᱤ ᱠᱟᱜᱼᱟ ᱠᱚ, ᱪᱚᱞᱚ᱾" ᱚᱸᱰᱮ ᱵᱟᱠᱚ ᱵᱚᱞᱚ ᱡᱚᱦᱚᱜ ᱨᱮᱦᱚᱸ ᱚᱸᱰᱮ ᱫᱚᱠᱚ ᱫᱩᱲᱩᱵ ᱠᱚᱜ ᱜᱮᱭᱟ᱾ ᱛᱮᱦᱮᱧ ᱱᱚᱰᱮ ᱡᱩᱫᱤ ᱵᱮᱥ ᱠᱟᱛᱷᱟ ᱜᱟᱯᱟᱞᱢᱟᱨᱟᱣ ᱦᱩᱭᱩᱜᱼᱟ, ᱱᱚᱰᱮ ᱚᱱᱠᱟᱱ ᱦᱚᱲ ᱫᱚ ᱵᱟᱝ ᱠᱚ ᱥᱮᱴᱮᱨᱚᱜᱼᱟ᱾ ᱚᱱᱟ ᱠᱚ ᱚᱸᱰᱮ ᱩᱱᱠᱩ ᱠᱚᱲᱟ ᱠᱚ ᱪᱮᱫ ᱚᱱᱟ ᱯᱮᱥᱟ ᱠᱟᱛᱷᱟ ᱠᱚᱠᱚ ᱜᱟᱞᱢᱟᱨᱟᱣᱮᱫᱼᱟ? ᱱᱚᱰᱮ ᱯᱮᱥᱟ ᱨᱮ ᱪᱮᱫ ᱢᱮᱱᱟᱜᱼᱟ? ᱪᱮᱫ ᱠᱷᱟᱹᱛᱤᱨ ᱱᱚᱣᱟ ᱯᱮᱥᱟ ᱠᱟᱛᱷᱟ ᱛᱮᱦᱮᱧ ᱟᱞᱮ ᱩᱱ ᱡᱷᱟᱹᱞ ᱠᱷᱚᱱ ᱞᱮ ᱦᱮᱡ ᱟᱠᱟᱱᱟ?